ᱢᱤᱫ ᱫᱷᱟᱣ ᱯᱷᱮᱰ ᱵᱮᱱ ᱥᱮ, ᱢᱤᱫ ᱫᱷᱟᱣ ᱯᱷᱮᱰ ᱵᱮᱱ ᱭᱟ᱾ ᱪᱷᱤ, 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 ᱟᱹᱣᱲᱤᱭᱟ, ᱟᱹᱣᱲᱤᱭᱟ᱾ ᱪᱷᱤ, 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 ᱟᱹᱣᱲᱤᱭᱟ᱾ ᱟᱨᱮ ᱰᱟᱝᱨᱟ᱾ ᱦᱚᱲ ᱫᱚᱞᱮ ᱰᱷᱳᱭᱟ, ᱟᱞᱮ ᱫᱚ ᱵᱟᱞᱮ ᱴᱳᱭᱟ, ᱜᱟᱯᱟ ᱡᱤᱞᱮ ᱥᱚᱭᱟ, ᱤᱥᱤᱱ ᱡᱤᱞᱮ ᱥᱚᱭᱟ, ᱵᱤᱧ ᱞᱮᱠᱟ ᱞᱮ ᱠᱷᱚᱭᱟ᱾ ᱦᱮᱸ, ᱦᱮᱸ, ᱦᱮᱸ᱾ ᱡᱟ, ᱱᱩᱠᱩ ᱞᱟᱝ ᱯᱟᱸᱡᱟ ᱛᱤᱭᱳᱜ ᱠᱚᱣᱟ, ᱱᱩᱠᱩ ᱠᱟᱱᱟ ᱠᱚ᱾ ᱛᱮᱱ᱾ ᱳᱭ, ᱥᱮᱨᱮᱧ ᱦᱚᱸ ᱥᱮᱨᱮᱧ ᱯᱮ᱾ ᱛᱟᱸᱜᱮᱫ ᱯᱮ ᱛᱚ᱾ ᱩᱱᱠᱩ ᱵᱟᱵᱟ ᱛᱟᱠᱚ ᱮᱠᱫᱚᱢ ᱠᱚ ᱥᱮᱨᱮᱧ ᱠᱚ ᱯᱮ᱾ ᱥᱮᱨᱮᱧ ᱠᱚ ᱯᱮ ᱥᱮ᱾ ᱥᱮᱨᱮᱧ ᱯᱮᱥᱮ ᱭᱟ᱾ ᱪᱮᱛᱚᱱ? ᱠᱤ ᱭᱟᱨ ᱦᱚᱛᱚ? पावर नहीं मेरे को भी। और दुकान आगे में। अरे जुड़ी। ᱪᱮᱫ ᱤᱧ ᱞᱟᱹᱭᱟ? ᱪᱮᱫ ᱤᱧ ᱞᱟᱹᱭ ᱟᱵᱮᱱᱟ? ᱦᱮᱸ, ᱢᱟ᱾ ᱧᱟᱢ ᱠᱟᱫᱮᱭᱟᱹᱧ, ᱧᱟᱢ, ᱧᱟᱢ᱾ ᱵᱟᱡᱟᱨ ᱨᱮ ᱦᱟᱛᱚᱢ ᱵᱟᱞᱟ ᱠᱩᱲᱤ ᱞᱮᱠᱟᱧ ᱧᱮᱞ ᱞᱮᱫᱮᱭᱟ᱾ ᱜᱟᱹᱫᱩᱭ ᱢᱮ ᱦᱚᱸᱭ ᱢᱮᱱ ᱞᱮᱫᱟ, ᱠᱩᱞᱤ ᱢᱮ ᱦᱚᱸᱭ ᱢᱮᱱ ᱞᱮᱫᱟ, ᱜᱟᱢᱪᱷᱟ ᱦᱩᱨᱞᱟᱹᱣᱟᱫᱮᱢ ᱦᱤᱡᱩᱜ ᱥᱮᱱᱚᱜ, ᱟᱨᱦᱚᱸᱢ ᱱᱤᱸᱰᱟᱣᱟᱫᱤᱧ ᱵᱩᱨᱢᱟᱞᱳ ᱫᱟ᱾ ᱵᱟᱡᱟᱨ ᱨᱮ ᱦᱟᱛᱚᱢ ᱵᱟᱞᱟ ᱠᱩᱲᱤ ᱞᱮᱠᱟᱧ ᱧᱮᱞ ᱞᱮᱫᱮᱭᱟ᱾ ᱵᱟᱹᱣᱥᱤ ᱵᱟᱡᱟᱨ ᱨᱮ ᱦᱟᱛᱚᱢ ᱵᱟᱞᱟ ᱠᱩᱲᱤ ᱞᱮᱠᱟᱧ ᱧᱮᱞ ᱞᱮᱫᱮᱭᱟ᱾ ᱜᱟᱹᱫᱩᱭ ᱢᱮ ᱦᱚᱸᱧ ᱢᱮᱱ ᱞᱮᱫᱟ, ᱠᱩᱞᱤ ᱢᱮ ᱦᱚᱸᱧ ᱢᱮᱱ ᱞᱮᱫᱟ, ᱜᱟᱢᱪᱷᱟᱢ ᱦᱩᱨᱞᱟᱹᱣᱟᱫᱤᱧ ᱦᱤᱡᱩᱜ ᱥᱮᱴᱮᱨ, ᱟᱨᱦᱚᱸᱢ ᱱᱤᱸᱰᱟᱣᱟᱫᱤᱧ ᱵᱩᱨᱢᱟᱞᱳ ᱫᱟ᱾ ᱢᱟ, ᱟᱯᱮ ᱥᱮᱫ ᱠᱚ ᱞᱟᱹᱭ ᱫᱟ, ᱫᱟᱹᱲ ᱫᱚ ᱦᱟᱸᱜ᱾ ᱞᱟᱜᱟᱣ ᱠᱟᱭᱟ᱾ ᱮ ᱵᱟᱹᱨᱭᱟᱹᱛ ᱵᱟᱵᱟ ᱵᱟᱠᱚ ᱦᱤᱞᱟᱹᱣ ᱫᱟᱲᱮᱭᱟᱜ ᱠᱟᱱᱟ᱾ ᱮ ᱵᱟᱹᱨᱭᱟᱹᱛ ᱵᱟᱵᱟ᱾ ᱮ ᱥᱚᱜᱚᱭ ᱢᱮ ᱵᱟᱹᱨᱭᱟᱹᱛ ᱵᱟᱵᱟ᱾ ᱱᱚᱰᱮ ᱫᱚ ᱤᱧ ᱫᱚ ᱵᱟᱹᱧ ᱯᱟᱵᱚᱱ᱾ ᱤᱧ ᱫᱚ ᱵᱟᱝ᱾ ᱦᱮᱸ, ᱪᱟᱞᱟᱣ ᱫᱚᱧ ᱪᱟᱞᱟᱜ ᱜᱮᱭᱟ᱾ ᱪᱟᱞᱟᱜ ᱜᱤᱭᱟᱹᱧ᱾ ᱛᱚᱵᱮ ᱨᱮ ᱵᱟᱨ ᱦᱚᱲ ᱛᱮᱫᱚ ᱪᱮᱫ ᱦᱩᱭᱩᱜᱼᱟ? ᱟᱯᱮᱨᱮᱱ ᱵᱟᱞᱟ ᱠᱚᱲᱟ ᱮᱴᱟᱜ ᱠᱚᱭ ᱟᱹᱜᱩ ᱠᱮᱫ ᱠᱚ ᱵᱟᱞᱟ ᱠᱩᱲᱤ ᱛᱟᱠᱚ᱾ ᱤᱧ ᱫᱚ ᱚᱠᱟ ᱛᱮᱢ ᱵᱟᱡᱟᱨ ᱪᱟᱵᱟᱣ ᱠᱟᱱ ᱜᱮᱭᱟ᱾ ᱞᱚᱵᱚᱜ ᱠᱟᱱᱟ ᱯᱮ ᱢᱟᱨᱟᱢᱵᱟ᱾ ᱞᱚᱵᱚᱜ ᱠᱟᱱᱟ ᱯᱮ ᱢᱟᱨᱟᱢᱵᱟ᱾ ᱦᱮᱸ, ᱢᱟᱨᱟᱢᱵᱟ᱾ ᱪᱮᱫ ᱞᱮᱠᱟᱢ ᱫᱚᱵᱚᱜ ᱠᱟᱱᱟ ᱢᱟᱨᱟᱢᱵᱟ? ᱫᱷᱤᱨᱮ, ᱫᱷᱤᱨᱮ᱾ ᱢᱟᱨᱟᱝᱵᱟ ᱢᱟᱨᱟᱝ ᱛᱟᱠᱚ ᱯᱮ ᱥᱩᱯᱩᱨ ᱠᱟᱱᱟ ᱥᱮ ᱵᱟᱝ? ᱢᱟᱨᱟᱝᱵᱟᱢ ᱫᱚᱵᱚᱜ ᱠᱟᱱ, ᱪᱤᱠᱟᱢ ᱫᱚᱵᱚᱜ ᱠᱟᱱᱟ? ᱪᱤᱠᱟᱢ ᱫᱚᱵᱚᱜ ᱠᱟᱱᱟ? ᱧᱮᱞ ᱧᱟᱢ ᱫᱟᱹᱧ᱾ ᱟᱯᱮ ᱨᱮᱱ ᱵᱟᱞᱟ ᱠᱚᱲᱟ, ᱦᱟᱹᱱᱤ ᱧᱮᱞᱮ ᱢᱮ᱾ ᱮᱴᱟᱜ ᱵᱟᱞᱟ ᱠᱚᱲᱟ ᱟᱫᱮᱨ ᱠᱮᱫᱮᱭᱟ᱾ ᱥᱟᱹᱨᱤᱭᱟᱜ, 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 ᱥᱟᱹᱨᱤᱭᱟᱜ᱾ ᱪᱷᱤ, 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 ᱥᱟᱹᱨᱤᱱᱟᱜ, ᱥᱟᱹᱨᱤᱱᱟᱜ᱾ ᱫᱷᱮᱭᱟᱱ ᱵᱮᱱ ᱞᱟᱜᱟᱣᱟ᱾ ᱵᱟᱝ, ᱡᱩᱫᱤ ᱛᱮᱦᱮᱧ ᱞᱟᱹᱜᱤᱫ ᱦᱩᱭ ᱪᱚ ᱠᱚᱢ ᱥᱮ ᱠᱚᱢ ᱟᱨᱚ 1-1.5 ᱜᱷᱚᱱᱴᱟ᱾ ᱟᱭ ᱜᱚ, ᱚᱱᱠᱟ ᱵᱚᱞᱮ᱾ ᱵᱟᱲᱟᱭ ᱠᱟᱛᱮ ᱥᱩᱥᱩᱨ ᱠᱟᱱ ᱜᱮᱠᱚ᱾ ᱵᱟᱠᱚ ᱫᱟᱲᱮᱭᱟᱜ ᱠᱟᱱ ᱛᱮ᱾ ᱤᱧᱟᱹᱜ ᱛᱟᱹᱯᱤᱥ ᱵᱚᱞᱮ ᱢᱮᱱᱟᱭᱟ᱾ ᱫᱟᱲᱮ ᱜᱮᱭᱟ, ᱫᱟᱲᱮ ᱜᱮᱭᱟ᱾ ᱞᱟᱸᱜᱟ ᱠᱮᱫ ᱢᱮᱭᱟ ᱠᱚ᱾ ᱫᱷᱮᱭᱟᱱ ᱞᱟᱜᱟᱣ ᱯᱮᱭᱟ᱾ ᱫᱷᱮᱭᱟᱱ ᱞᱟᱜᱟᱣ ᱯᱮ᱾ ᱦᱮᱸ? ᱩᱱᱟᱹᱜ ᱠᱚᱢᱡᱩᱨᱤ, ᱩᱱᱟᱹᱜ ᱠᱚᱢᱡᱩᱨᱤ᱾ ᱩᱱᱟᱹᱜ ᱠᱚᱢᱡᱩᱨᱤ᱾ ᱟᱨᱮ, ᱟᱨᱮ, ᱟᱨᱮ᱾ ᱵᱟᱝ, ᱛᱷᱚᱲᱟ ᱠᱳᱨᱳᱱᱟ ᱯᱟᱲᱟᱣ ᱠᱟᱱᱟ᱾ ᱚ, ᱠᱳᱨᱳᱱᱟ ᱥᱚᱭ᱾ ᱦᱮᱞᱳ᱾ ᱧᱮᱞᱟᱢ? ᱠᱚᱞ ᱢᱮ, ᱠᱚᱞ ᱢᱮ, ᱠᱚᱞ ᱢᱮ, ᱵᱷᱤᱰᱤᱭᱳ ᱠᱚᱞ ᱢᱮ᱾ ᱪᱤᱠᱟᱹᱭᱮᱱᱟ? ᱵᱟᱢ ᱟᱸᱡᱚᱢ ᱮᱫᱟ? ᱪᱮᱫ ᱪᱚᱢ ᱢᱮᱱᱮᱫ ᱠᱟᱱ? ᱢᱩᱠᱮᱥ᱾ ᱯᱟᱨᱚᱢ ᱠᱮᱫᱟ, ᱚᱸᱰᱮ ᱜᱮᱢ ᱪᱟᱞᱟᱣ ᱠᱟᱱ ᱛᱟᱞᱟ᱾ ᱵᱟᱹᱨᱭᱟᱹᱛ ᱵᱟᱵᱟ ᱵᱟᱠᱚ ᱫᱚᱱ ᱫᱟᱲᱮᱭᱟᱜ ᱠᱟᱱᱟ᱾ ᱵᱟᱝ ᱟᱸᱡᱚᱢᱚᱜ ᱠᱟᱱ ᱛᱟᱢᱟ᱾ ᱦᱮᱸ, ᱨᱚᱲ ᱢᱮ᱾ ᱦᱮᱸ? ᱞᱟᱭᱤᱴ ᱵᱟᱹᱱᱩᱜᱼᱟ᱾ ᱟᱨ ᱱᱩᱠᱩ ᱴᱷᱮᱱ ᱞᱟᱭᱤᱴ ᱵᱟᱹᱱᱩᱜᱼᱟ ᱛᱚ, ᱮᱠᱫᱚᱢ ᱦᱚᱸᱜᱼᱚᱭ ᱴᱚᱨᱪ ᱢᱟᱨᱥᱟᱞ ᱢᱟᱨᱥᱟᱞ ᱛᱮᱧ ᱵᱷᱤᱰᱤᱭᱳᱭᱮᱫ ᱠᱚᱣᱟ᱾ ᱚᱱᱠᱟ ᱜᱮ ᱥᱮ ᱦᱚᱸᱜᱼᱚᱭ ᱵᱟᱢ ᱧᱮᱞ ᱮᱫᱟ ᱜᱚᱴᱟ ᱵᱮᱲᱟ᱾ ᱪᱮᱫ ᱪᱚ? ᱱᱟᱜᱽᱨᱤ ᱥᱠᱨᱤᱱ ᱫᱚ ᱵᱟᱝ ᱠᱟᱱᱟ, ᱦᱟᱱᱮ ᱫᱤᱥᱟᱹᱭ ᱯᱮ᱾ ᱜᱳᱰᱰᱟ ᱡᱮᱞᱟ ᱨᱮᱭᱟᱜ ᱥᱠᱨᱤᱱ ᱠᱟᱱᱟ, ᱴᱤᱵᱷᱤ ᱥᱠᱨᱤᱱ᱾ ᱱᱚᱛᱮ ᱵᱤᱦᱟᱨ ᱨᱮ ᱛᱷᱚᱲᱟ ᱵᱟᱝᱜᱟ ᱫᱚ ᱵᱟᱹᱱᱩᱜᱼᱟ᱾ ᱦᱮᱸ, ᱱᱚᱛᱮᱱᱟᱜ ᱫᱚ ᱧᱮᱞ ᱜᱮᱭᱟ᱾ ᱚᱱᱟ ᱥᱟᱶᱛᱟ ᱪᱮᱫ ᱯᱟᱲᱦᱟᱣ ᱫᱚ᱾ ᱦᱮᱸ, ᱟᱹᱰᱤ ᱢᱟᱨᱟᱝ ᱪᱟᱵᱟᱭᱮᱱᱟ᱾ ᱟᱞᱮ ᱦᱚᱸᱞᱮ ᱢᱮᱱᱮᱫ ᱜᱮᱭᱟ, ᱨᱟᱭᱵᱟᱨᱟᱭ ᱯᱮ᱾ ᱠᱟᱹᱴᱤᱡ ᱜᱮᱭᱟ ᱱᱟ᱾ ᱦᱮᱸ, ᱠᱟᱹᱴᱤᱡ ᱜᱮᱭᱟ ᱱᱟ᱾ ᱚᱪᱚᱜ ᱢᱮᱭᱟ ᱦᱟᱱᱛᱮ᱾ ᱦᱮᱸ, ᱵᱟᱠᱷᱟᱡ ᱫᱚ ᱦᱮᱡ ᱠᱚ ᱠᱷᱟᱡ, ᱟᱢ ᱦᱮᱡ ᱠᱚ ᱠᱷᱟᱡ ᱵᱟᱝ, ᱟᱨᱦᱚᱸ ᱛᱤᱱᱟᱹᱜ ᱢᱚᱡᱟ ᱟᱹᱭᱠᱟᱹᱜ ᱵᱩᱡᱷᱟᱹᱣ᱾ ᱵᱟᱭ ᱵᱟᱲᱟᱭ ᱠᱟᱱ᱾ ᱵᱟᱭ ᱵᱟᱲᱟᱭ ᱠᱟᱱ᱾ ᱡᱟᱦᱟᱸ ᱛᱤᱱᱟᱹᱜ ᱮ ᱫᱟᱲᱮᱭᱟᱠᱚ ᱠᱟᱱᱟ᱾ ᱵᱟᱭ ᱵᱟᱲᱟᱭ ᱠᱟᱱ᱾ ᱢᱮᱱ ᱢᱟᱞᱮ ᱢᱮᱱᱮᱫ ᱜᱮ᱾ ᱰᱷᱮᱨ ᱧᱚᱜ᱾ ᱦᱮᱸ᱾ ᱚᱱᱟ ᱜᱮᱛᱚᱧ ᱢᱮᱱᱮᱫ᱾ ᱯᱟᱹᱪᱷᱞᱟᱹ ᱪᱟᱞᱟᱜ ᱠᱟᱱᱟ, ᱟᱹᱣᱨᱤ ᱠᱷᱚᱡ ᱜᱮ᱾ ᱟᱹᱣᱨᱤ ᱠᱷᱚᱡ᱾ ᱫᱟᱜ ᱨᱮ ᱠᱟᱨᱟᱢ ᱯᱟᱹᱪᱷᱞᱟᱹ ᱪᱟᱞᱟᱜ ᱠᱟᱱᱟ᱾ ᱚᱠᱟᱨᱮ ᱱᱟᱹᱠᱞᱤᱭᱟ? ᱱᱟᱹᱠᱞᱤ ᱠᱷᱟᱱ ᱦᱮᱡ ᱠᱚᱜ ᱱᱚᱰᱮ᱾ ᱯᱮ ᱜᱚᱴᱮᱡ᱾ ᱵᱟᱭ ᱵᱟᱲᱟᱭᱟ᱾ ᱟᱨᱮ ᱵᱟᱭ ᱵᱟᱲᱟᱭᱟ᱾ ᱵᱟᱞᱟ ᱠᱩᱲᱤ ᱵᱟᱭ ᱵᱟᱲᱟᱭᱟ᱾ ᱵᱟᱯᱮ ᱵᱟᱰᱟᱭᱟ᱾ ᱵᱟᱯᱮ ᱵᱟᱰᱟᱭᱟ᱾ ᱟᱨᱮ ᱵᱟᱯᱮ ᱵᱟᱰᱟᱭᱟ᱾ ᱥᱮᱛᱟᱜᱚᱜ ᱠᱟᱱᱟ᱾ ᱦᱮᱸ᱾ ᱱᱚᱝᱠᱟ, ᱱᱚᱝᱠᱟ᱾ ᱚᱱᱮ ᱞᱮ ᱨᱚᱲ ᱥᱮᱨᱮᱧ ᱪᱮᱫ ᱫᱚ? ᱦᱳᱭ ᱟᱞᱮ᱾ ᱦᱳᱭ ᱟᱞᱮ᱾ ᱟᱯᱮ ᱜᱮᱞᱮ ᱧᱮᱞᱟ᱾ ᱫᱚᱢᱮ ᱚᱨ ᱦᱚᱪᱚ ᱠᱮᱫ ᱛᱤᱧ ᱫᱚ᱾ ᱪᱟᱞᱟᱣ ᱦᱤᱡᱩᱜ ᱠᱟᱱ ᱯᱮᱭᱟ᱾ ᱢᱤᱫ ᱛᱮ ᱵᱟᱱᱟᱨ ᱛᱮ ᱱᱚᱝᱠᱟ ᱛᱷᱤᱨ᱾ ᱟᱹᱰᱤ ᱵᱟᱹᱲᱤᱡ ᱜᱮ᱾ ᱚᱨ ᱫᱚ ᱦᱩᱭᱩᱜ ᱜᱮᱭᱟ, ᱢᱮᱱᱟᱜ ᱠᱟᱱᱟ ᱯᱩᱭᱟ᱾ ᱟᱹᱰᱤ ᱦᱚᱲ ᱠᱚ ᱵᱚᱸᱜᱟᱜ ᱠᱟᱱᱟ, ᱞᱟᱲᱟᱭ ᱜᱮ ᱞᱟᱣ ᱠᱟᱱᱟ, ᱯᱚᱝᱠᱚᱡ ᱛᱚᱯᱟᱭ ᱠᱟᱱᱟ᱾ ᱡᱟᱫᱟ ᱦᱚᱧ ᱢᱚᱡᱟ ᱞᱮᱫᱟ, ᱢᱚᱡᱟ ᱞᱮᱠᱟ ᱟᱹᱰᱤ ᱡᱟᱫᱟ᱾ ᱵᱟᱹᱨᱭᱟᱹᱛ ᱵᱟᱵᱟ ᱵᱟᱠᱚ ᱫᱟᱲᱮᱭᱟᱜ ᱠᱟᱱᱟ ᱭᱟ᱾ ᱫᱚᱨᱢᱚᱡ ᱪᱟᱵᱟᱭᱮᱱᱟ ᱠᱚ᱾ ᱟᱵᱚ ᱞᱮᱠᱟ ᱥᱟᱵ ᱥᱟᱵ ᱦᱮᱸ? ᱞᱟᱹᱭ ᱢᱮ᱾ ᱦᱮᱸ? ᱵᱟᱠᱚ ᱫᱟᱲᱮᱭᱟᱜ ᱠᱟᱱᱟ᱾ ᱟᱞᱮ ᱞᱮᱠᱟ ᱪᱷᱟᱴᱠᱟ ᱛᱷᱚᱲᱟ ᱢᱮᱱᱟᱜ ᱠᱚᱣᱟ᱾ ᱟᱞᱮ ᱦᱤᱞᱟᱹᱣ ᱜᱚᱫ ᱠᱟᱠᱚᱣᱟᱞᱮ᱾ ᱟᱞᱮ ᱦᱤᱞᱟᱹᱣ ᱜᱚᱫ ᱠᱟᱠᱚᱣᱟᱞᱮ ᱦᱚᱸ᱾ ᱟᱹᱣᱲᱤ ᱛᱟᱹᱣᱲᱤ ᱠᱚ ᱛᱟᱹᱯᱤᱧ ᱠᱟᱱᱟ ᱮᱠᱫᱚᱢ ᱛᱮᱜᱮ᱾ ᱱᱚᱛᱮ ᱥᱟᱭᱤᱰ ᱨᱮᱱᱟᱜ ᱫᱮᱣᱟᱞ ᱠᱚ ᱵᱟᱪᱞᱟᱣ ᱠᱟᱜ ᱠᱟᱱᱟ᱾ ᱵᱚᱱ ᱢᱚᱠᱚᱧ ᱮᱱᱟ, ᱵᱟᱞᱟ ᱠᱩᱲᱤ ᱢᱚᱠᱚᱧ ᱜᱚᱫ ᱠᱤᱫᱤᱧᱟ᱾ ᱢᱚᱠᱚᱧ ᱠᱮᱫ ᱵᱚᱱᱟ ᱠᱚ᱾